ᱛᱮᱦᱮᱧ ᱟᱵᱚ ᱯᱟᱲᱦᱟᱣ ᱟᱵᱚ ᱨᱚᱱᱚᱲ ᱯᱚᱛᱚᱵ ᱠᱷᱚᱱ ᱱᱟᱝ ᱠᱚᱨᱮᱱᱟᱜ ᱦᱟᱹᱴᱤᱧ ᱟᱨ ᱚᱱᱟ ᱨᱮᱱᱟᱜ ᱨᱩᱯ᱾ ᱱᱟᱝ ᱠᱚᱨᱮᱱᱟᱜ ᱦᱟᱹᱴᱤᱧ ᱟᱨ ᱚᱱᱟ ᱨᱮᱱᱟᱜ ᱨᱩᱯ᱾ ᱛᱚᱵᱮ ᱟᱵᱚ ᱵᱚᱱ ᱯᱟᱲᱦᱟᱣ ᱟᱠᱟᱫᱼᱟ ᱡᱮ ᱱᱟᱝ ᱫᱚ ᱛᱤᱱᱟᱹᱜᱼᱟ? ᱯᱮ ᱨᱚᱠᱚᱢᱟ᱾ ᱱᱤᱛᱟᱝ ᱱᱟᱝ, ᱛᱟᱨᱯᱚᱨᱮ ᱫᱟᱨᱟᱭ ᱱᱟᱝ, ᱛᱟᱨᱯᱚᱨᱮ ᱟᱨ ᱢᱤᱫᱴᱮᱱ ᱦᱩᱭᱩᱜ ᱠᱟᱱᱟ ᱮᱱᱟᱝ ᱱᱟᱝ᱾ ᱱᱤᱛᱟᱝ ᱱᱟᱝ ᱫᱚ ᱡᱟᱦᱟᱸ ᱵᱚᱱ ᱢᱮᱛᱟᱜ ᱠᱟᱱᱟ ᱯᱨᱮᱡᱮᱱᱴ ᱴᱮᱱᱥ, ᱟᱨ ᱫᱟᱨᱟᱭ ᱱᱟᱝ ᱫᱚ ᱦᱩᱭᱩᱜ ᱠᱟᱱᱟ ᱟᱵᱚᱣᱟᱜ ᱯᱷᱤᱭᱩᱪᱟᱨ ᱴᱮᱱᱥ, ᱟᱨ ᱮᱱᱟᱝ ᱱᱟᱝ ᱦᱩᱭᱩᱜ ᱠᱟᱱᱟ ᱯᱟᱥᱴ ᱴᱮᱱᱥ᱾ ᱛᱚᱵᱮ ᱛᱮᱦᱮᱧ ᱟᱵᱚ ᱱᱤᱛᱚᱜ ᱱᱤᱛᱟᱝ ᱱᱟᱝ ᱵᱚᱱ ᱯᱟᱲᱦᱟᱣ, ᱚᱱᱟ ᱨᱮᱱᱟᱜ ᱦᱟᱹᱴᱤᱧ ᱟᱨ ᱨᱩᱯ ᱠᱚ᱾ ᱛᱚᱵᱮ ᱵᱷᱟᱹᱨᱭᱟᱹ ᱥᱟᱱᱛᱟᱲᱤ ᱮᱰᱩᱠᱮᱥᱚᱱ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱤᱧᱤᱧ ᱞᱟᱹᱭ ᱟᱯᱮ ᱠᱟᱱᱟ ᱱᱟᱝ ᱠᱚᱨᱮᱱᱟᱜ ᱦᱟᱹᱴᱤᱧ ᱟᱨ ᱚᱱᱟ ᱨᱮᱱᱟᱜ ᱨᱩᱯ᱾ ᱟᱨ ᱡᱟᱦᱟᱸᱭ ᱠᱚ ᱤᱧᱟᱹᱜ ᱯᱟᱲᱦᱟᱣ ᱯᱮ ᱠᱩᱥᱤᱭᱟᱜ ᱠᱷᱟᱱ, ᱞᱟᱭᱤᱠ, ᱥᱮᱭᱟᱨ, ᱥᱟᱵᱥᱠᱨᱟᱭᱤᱵ, ᱠᱚᱢᱮᱱᱴ ᱟᱨ ᱵᱮᱞ ᱜᱷᱟᱱᱴᱤ ᱦᱚᱸ ᱚᱛᱟᱭ ᱛᱟᱵᱚᱱ ᱯᱮ᱾ ᱤᱱᱟᱹ ᱠᱷᱟᱱ ᱱᱚᱝᱠᱟᱱ ᱱᱮᱥᱮᱥᱟᱨᱤ ᱵᱷᱤᱰᱤᱭᱳ ᱟᱯᱮ ᱡᱚᱛᱚ ᱠᱷᱚᱱ ᱢᱟᱲᱟᱝ ᱨᱮᱯᱮ ᱧᱟᱢ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱛᱮᱦᱮᱧᱟᱜ ᱥᱟᱛᱟᱢ ᱵᱚᱱ ᱟᱛᱨᱮ ᱞᱮᱜᱮ᱾ ᱱᱤᱛᱚᱜ ᱵᱚᱱ ᱧᱮᱞᱟ ᱱᱤᱛᱟᱝ ᱱᱟᱝ ᱨᱮ᱾ ᱱᱤᱛᱟᱝ ᱱᱟᱝ ᱫᱚ ᱱᱟᱦᱟᱜ ᱡᱟᱦᱟᱸ ᱚᱱᱟ ᱢᱟᱧ ᱞᱟᱹᱭ ᱠᱟᱜ ᱯᱮ, ᱛᱚ ᱱᱚᱣᱟ ᱨᱮᱱᱟᱜ ᱦᱟᱹᱴᱤᱧ᱾ ᱱᱤᱛᱟᱝ ᱱᱟᱝ ᱫᱚ ᱱᱟᱦᱟᱜ ᱱᱤᱛᱚᱜ ᱯᱮ ᱵᱷᱟᱜᱽ ᱨᱮ ᱦᱟᱹᱴᱤᱧ ᱠᱟᱱᱟ᱾ ᱢᱤᱫᱴᱟᱝ ᱦᱩᱭᱩᱜ ᱠᱟᱱᱟ ᱫᱤᱱᱟᱹᱢ ᱱᱤᱛᱟᱝ ᱱᱟᱝ, ᱟᱨ ᱵᱟᱨ ᱨᱮ ᱦᱩᱭᱩᱜ ᱠᱟᱱᱟ ᱪᱚᱞᱚᱛ ᱱᱤᱛᱟᱝ ᱱᱟᱝ, ᱟᱨ ᱯᱮ ᱨᱮ ᱦᱩᱭᱩᱜ ᱠᱟᱱᱟ ᱥᱟᱹᱛᱟᱱ ᱱᱤᱛᱟᱝ ᱱᱟᱝ᱾ ᱟᱵᱚ ᱫᱤᱱᱟᱹᱢ ᱱᱤᱛᱟᱝ ᱱᱟᱝ ᱫᱚ ᱦᱩᱭᱩᱜ ᱠᱟᱱᱟ ᱪᱮᱫ ᱢᱟᱪᱮ? ᱚᱱᱟ ᱫᱚ ᱦᱩᱭᱩᱜ ᱠᱟᱱᱟ ᱫᱤᱱ ᱦᱤᱞᱳᱜ ᱦᱩᱭᱩᱜ ᱠᱟᱱ ᱨᱮᱭᱟᱜ ᱠᱟᱱᱣᱟ ᱫᱚ ᱫᱤᱱᱟᱹᱢ ᱱᱤᱛᱟᱝ ᱱᱟᱝ ᱨᱮ ᱞᱮᱠᱷᱟᱜᱼᱟ᱾ ᱱᱤᱛᱚᱜᱟᱜ ᱦᱚᱸ ᱟᱨ ᱢᱟᱲᱟᱝ ᱫᱤᱱᱟᱹᱢ ᱜᱮ ᱚᱱᱟ ᱫᱚ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱤᱛᱟᱝ ᱱᱟᱝ ᱨᱮ, ᱚᱱᱟ ᱫᱚᱵᱚᱱ ᱞᱮᱠᱷᱟᱭᱟ᱾ ᱟᱨ ᱪᱚᱞᱚ, ᱛᱚ ᱫᱤᱱᱟᱹᱢ ᱜᱤᱧ ᱥᱮᱱᱚᱜᱼᱟ, ᱢᱟᱱᱮ ᱛᱮᱦᱮᱧ ᱱᱤᱛ ᱦᱚᱸᱧ ᱥᱮᱱᱚᱜ ᱠᱟᱱᱟ, ᱦᱚᱞᱟ ᱦᱚᱸᱧ ᱪᱟᱞᱟᱣᱟ, ᱟᱨ ᱛᱟᱭᱚᱢ ᱛᱮᱦᱚᱸᱧ ᱪᱟᱞᱟᱜᱼᱟ᱾ ᱚᱱᱟ ᱫᱚ ᱦᱩᱭᱩᱜ ᱠᱟᱱᱟ ᱫᱤᱱᱟᱹᱢ ᱱᱤᱛᱟᱝ ᱱᱟᱝ᱾ ᱟᱨ ᱫᱤᱱᱟᱹᱢ ᱜᱤᱧ ᱧᱮᱞᱟ, ᱫᱤᱱᱟᱹᱢ ᱜᱤᱧ ᱧᱮᱞᱟ, ᱧᱮᱞ ᱦᱚᱸ ᱱᱤᱛ ᱦᱚᱸᱧ ᱧᱮᱧᱮᱞ ᱠᱟᱱ ᱜᱮᱭᱟ, ᱫᱤᱱᱟᱹᱢ ᱦᱚᱸᱧ ᱧᱮᱧᱮᱞ ᱜᱮᱭᱟ, ᱦᱮᱸ, ᱟᱨ ᱢᱟᱲᱟᱝ ᱦᱚᱸᱧ ᱧᱮᱞ ᱜᱮᱭᱟ᱾ ᱛᱚ ᱚᱱᱮ ᱚᱱᱠᱟᱱᱟᱜ ᱫᱤᱱᱟᱹᱢ ᱜᱤᱧ ᱧᱮᱞᱮᱭᱟ, ᱚᱸᱰᱮ ᱥᱮᱱᱚᱜᱼᱟ᱾ ᱧᱮᱞᱟ, ᱧᱮᱞᱮᱭᱟ ᱠᱚᱫᱚ ᱫᱤᱱᱟᱹᱢ ᱱᱤᱛᱟᱝ ᱱᱟᱝ ᱠᱟᱱᱣᱟ ᱠᱟᱱᱟ᱾ ᱧᱮᱞᱟ, ᱧᱮᱞᱮᱭᱟ, ᱚᱱᱠᱟᱱᱟᱜ ᱫᱚ ᱦᱩᱭᱩᱜ ᱠᱟᱱᱟ ᱫᱤᱱᱟᱹᱢ ᱱᱤᱛᱟᱝ, ᱚᱱᱟᱨᱮ ᱱᱤᱛᱟᱝ ᱱᱟᱝ ᱨᱮ ᱠᱟᱱᱣᱟ ᱠᱟᱱᱟ ᱚᱱᱟ ᱫᱚ᱾ ᱤᱱᱟᱹ ᱛᱟᱭᱚᱢ ᱵᱟᱨ ᱨᱮᱵᱚᱱ ᱧᱮᱞᱟ ᱪᱚᱞᱚᱛ ᱱᱤᱛᱟᱝ ᱱᱟᱝ᱾ ᱪᱚᱞᱚᱛ ᱢᱟᱱᱮ ᱫᱚ ᱪᱟᱹᱞᱩ ᱟᱠᱟᱱᱟ ᱡᱟᱦᱟᱸ᱾ ᱚᱠᱟ ᱠᱟᱱᱣᱟ ᱜᱮ ᱠᱟᱹᱢᱤ ᱛᱮᱫ ᱱᱤᱛ ᱦᱚᱸ ᱪᱟᱞᱟᱜ ᱠᱟᱱ ᱜᱮᱭᱟ, ᱚᱱᱟ ᱫᱚ ᱪᱚᱞᱚᱛ ᱱᱤᱛᱟᱝ ᱱᱟᱝ ᱨᱮ ᱞᱮᱠᱷᱟᱜᱼᱟ᱾ ᱥᱮ ᱡᱟᱦᱟᱸ ᱠᱟᱱᱣᱟ ᱠᱚ ᱠᱟᱹᱢᱤ ᱛᱮᱫ ᱱᱤᱛ ᱦᱚᱸ ᱪᱟᱞᱟᱜ ᱠᱟᱱ ᱜᱮᱭᱟ, ᱪᱟᱹᱞᱩ ᱟᱠᱟᱱ ᱜᱮᱭᱟ, ᱚᱱᱟ ᱫᱚ ᱟᱵᱚ ᱵᱚᱱ ᱢᱮᱛᱟᱜ ᱠᱟᱱᱟ ᱪᱚᱞᱚᱛ ᱱᱤᱛᱟᱝ ᱱᱟᱝ᱾ ᱛᱚ ᱚᱱᱟ ᱨᱮᱱᱟᱜ ᱢᱤᱫᱴᱟᱝ ᱫᱟᱹᱭᱠᱟᱹ ᱵᱚᱱ ᱧᱮᱞ ᱞᱮᱜᱮ᱾ ᱧᱮᱧᱮᱞ ᱠᱟᱱᱟᱭ, ᱧᱮᱧᱮᱞ ᱠᱟᱱᱟᱭ ᱡᱟᱦᱟᱸ ᱢᱤᱫᱴᱮᱱ ᱪᱚᱞᱚᱛ ᱱᱟᱝ, ᱢᱟᱱᱮ ᱱᱤᱛ ᱦᱚᱸ ᱧᱮᱧᱮᱞ ᱠᱟᱱ ᱜᱮᱭᱟ, ᱵᱟᱭ ᱵᱟᱹᱜᱤ ᱠᱟᱱᱟ᱾ ᱥᱮᱱᱚᱜ ᱠᱟᱹᱱᱟᱹᱧ, ᱥᱮᱱᱚᱜ ᱪᱟᱹᱞᱩ ᱟᱠᱟᱱ ᱜᱮᱭᱟ, ᱟᱹᱣᱨᱤ ᱥᱮᱴᱮᱨᱚᱜᱼᱟ, ᱡᱟᱦᱟᱸ ᱨᱮ ᱪᱟᱞᱟᱜ ᱨᱮᱭᱟᱜ ᱠᱟᱛᱷᱟ ᱟᱹᱣᱨᱤ ᱥᱮᱴᱮᱨᱚᱜᱼᱟ, ᱪᱟᱹᱞᱩ ᱟᱠᱟᱫ ᱜᱮᱭᱟ᱾ ᱡᱚᱢ ᱮᱫᱟᱹᱧ, ᱫᱟᱠᱟᱭ ᱫᱷᱚᱨᱚ ᱡᱚᱢᱮᱫᱼᱟ, ᱟᱹᱣᱨᱤ ᱩᱴᱷᱟᱹᱜᱼᱟᱭ, ᱡᱚᱡᱚᱢᱮ ᱪᱟᱹᱞᱩ ᱟᱠᱟᱫ ᱜᱮᱭᱟ, ᱚᱱᱟ ᱠᱚᱫᱚ ᱟᱵᱚ ᱪᱚᱞᱚᱛ ᱱᱤᱛᱟᱝ ᱱᱟᱝ ᱨᱮᱵᱚ, ᱠᱟᱱᱣᱟ ᱨᱮᱵᱚᱱ ᱞᱮᱠᱷᱟᱭᱟ᱾ ᱤᱱᱟᱹ ᱛᱟᱭᱚᱢ ᱯᱮ ᱨᱮ ᱦᱩᱭᱩᱜ ᱠᱟᱱᱟ ᱥᱟᱹᱛᱟᱱ᱾ ᱤᱱᱟᱹ ᱛᱟᱭᱚᱢ ᱦᱩᱭᱩᱜ ᱠᱟᱱᱟ ᱥᱟᱹᱛᱟᱱ᱾ ᱥᱟᱹᱛᱟᱱ ᱱᱤᱛᱟᱝ ᱱᱟᱝ ᱨᱮᱫᱚ ᱪᱮᱫ, ᱚᱠᱟ ᱠᱟᱱᱣᱟ ᱜᱮ ᱥᱟᱹᱛ ᱟᱠᱟᱱᱟ, ᱢᱮᱱᱮᱠ ᱚᱨᱡᱚ ᱛᱮᱫ ᱱᱤᱛ ᱦᱚᱸ ᱢᱮᱱᱟᱜ ᱜᱮᱭᱟ, ᱚᱱᱠᱟᱱᱟᱜ ᱠᱚᱫᱚ ᱥᱟᱹᱛᱟᱱ ᱱᱤᱛᱟᱝ ᱱᱟᱝ ᱨᱮ ᱞᱮᱠᱷᱟᱜᱼᱟ᱾ ᱢᱟᱱᱮ ᱥᱟᱹᱛ ᱩᱛᱟᱹᱨ ᱦᱩᱭ ᱠᱟᱱᱟ, ᱠᱤᱱᱛᱩ ᱚᱱᱟ ᱦᱚᱸ ᱱᱤᱛᱚᱜᱟᱜ ᱠᱟᱱ ᱜᱮᱭᱟ᱾ ᱚᱱᱮ ᱚᱱᱠᱟᱱᱟᱜ ᱠᱟᱹᱢᱤ ᱥᱟᱹᱛ ᱦᱩᱭᱩᱜ ᱠᱟᱱᱟ, ᱡᱮ ᱚᱠᱟ ᱠᱟᱱᱣᱟ ᱜᱮ ᱥᱟᱹᱛ ᱟᱠᱟᱱᱟ, ᱠᱟᱹᱢᱤ ᱛᱮᱫ ᱥᱟᱹᱛ ᱟᱠᱟᱱᱟ, ᱢᱮᱱᱮᱠ ᱚᱨᱡᱚ ᱛᱮᱫ ᱱᱤᱛ ᱦᱚᱸ ᱢᱮᱱᱟᱜ ᱜᱮᱭᱟ, ᱚᱱᱠᱟᱱᱟᱜ ᱠᱚᱫᱚ ᱟᱵᱚ ᱥᱟᱹᱛᱟᱱ ᱱᱤᱛᱟᱝ ᱱᱟᱝ ᱨᱮᱵᱚ ᱞᱮᱠᱷᱟᱭᱟ᱾ ᱡᱮᱢᱚᱱ ᱥᱮᱱ, ᱥᱮᱱ ᱟᱠᱟᱱᱟᱭ, ᱡᱚᱢ ᱟᱠᱟᱫᱟᱹᱧ, ᱧᱮᱞ ᱟᱠᱟᱫᱮᱭᱟᱹᱧ ᱠᱚᱫᱚ ᱦᱩᱭᱩᱜ ᱠᱟᱱᱟ ᱥᱟᱹᱛᱟᱱ ᱱᱤᱛᱟᱝ ᱱᱟᱝ ᱠᱟᱱᱣᱟ᱾ ᱤᱱᱟᱹ ᱛᱟᱭᱚᱢ ᱟᱵᱚ ᱵᱚᱱ ᱧᱮᱞᱟ ᱫᱟᱨᱟᱭ ᱱᱟᱝ᱾ ᱫᱟᱨᱟᱭ ᱱᱟᱝ ᱨᱮᱱᱟᱜ ᱦᱟᱹᱴᱤᱧ, ᱡᱟᱦᱟᱸ ᱟᱵᱚ ᱯᱷᱤᱭᱩᱪᱟᱨ ᱴᱮᱱᱥ ᱵᱚᱱ ᱢᱮᱛᱟᱜ ᱠᱟᱱᱟ᱾ ᱚᱸᱰᱮ ᱢᱤᱫ ᱨᱮ ᱧᱮᱞ ᱛᱟᱵᱚᱱ ᱯᱮ, ᱥᱩᱯᱩᱨ ᱫᱟᱨᱟᱭ ᱱᱟᱝ, ᱥᱩᱯᱩᱨ ᱫᱟᱨᱟᱭ ᱱᱟᱝ᱾ ᱛᱚ ᱚᱱᱟ ᱥᱩᱯᱩᱨ ᱫᱟᱨᱟᱭ ᱱᱟᱝ ᱫᱚ ᱚᱠᱟ ᱵᱚᱱ ᱢᱮᱛᱟᱜ ᱠᱟᱱᱟ? ᱚᱠᱟ ᱠᱟᱱᱣᱟ ᱨᱮᱱᱟᱜ ᱠᱟᱹᱢᱤ ᱛᱮᱫ ᱫᱚ ᱟᱹᱣᱨᱤ ᱦᱩᱭᱩᱜᱼᱟ, ᱦᱩᱭᱩᱜ ᱞᱟᱹᱜᱤᱫ ᱠᱟᱱᱟ, ᱚᱱᱠᱟᱱᱟᱜ ᱫᱚ ᱥᱩᱯᱩᱨ ᱫᱟᱨᱟᱭ ᱱᱟᱝ ᱠᱟᱱᱣᱟ ᱵᱚ ᱢᱮᱛᱟᱜᱼᱟ᱾ ᱛᱟᱦᱚᱞᱮ ᱱᱚᱣᱟ ᱥᱩᱯᱩᱨ ᱫᱟᱨᱟᱭ ᱱᱟᱝ ᱫᱚ ᱚᱠᱟ ᱵᱚᱱ ᱢᱮᱛᱟᱜᱼᱟ? ᱡᱮ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱟᱹᱣᱨᱤ ᱦᱩᱭᱩᱜᱼᱟ, ᱦᱩᱭᱩᱜ ᱞᱟᱹᱜᱤᱫᱚᱜ ᱠᱟᱱᱟ, ᱚᱱᱠᱟᱱᱟᱜ ᱫᱚ ᱟᱵᱚ ᱥᱩᱯᱩᱨ ᱫᱟᱨᱟᱭ ᱱᱟᱝ ᱠᱟᱱᱣᱟ ᱨᱮ ᱞᱮᱠᱷᱟᱜᱼᱟ᱾ ᱥᱮᱱᱚᱜ ᱟᱦᱟᱸᱜ ᱤᱧ, ᱥᱮᱱᱚᱜ ᱟᱦᱟᱸᱜ ᱤᱧ, ᱡᱚᱢᱟ ᱟᱦᱟᱸᱜ ᱤᱧ, ᱟᱨ ᱧᱮᱞ ᱟᱦᱟᱸᱜ ᱤᱧ᱾ ᱱᱚᱜᱼᱚ ᱱᱚᱝᱠᱟᱱᱟᱜ ᱠᱚᱫᱚ ᱟᱵᱚ ᱥᱩᱯᱩᱨ ᱫᱟᱨᱟᱭ ᱱᱟᱝ ᱨᱮᱵᱚ ᱞᱮᱠᱷᱟᱭᱟ᱾ ᱛᱚᱵᱮ ᱵᱟᱨ ᱨᱮ ᱦᱩᱭᱩᱜ ᱠᱟᱱᱟ ᱥᱟᱺᱜᱤᱧ ᱫᱟᱨᱟᱭ ᱱᱟᱝ᱾ ᱥᱟᱺᱜᱤᱧ ᱨᱮᱫᱚ ᱚᱠᱟ ᱵᱚᱱ ᱢᱮᱛᱟᱜ ᱠᱟᱱᱟ ᱥᱟᱺᱜᱤᱧ ᱫᱟᱨᱟᱭ ᱱᱟᱝ? ᱚᱠᱟ ᱠᱟᱱᱣᱟ ᱨᱮ ᱠᱟᱹᱢᱤ ᱛᱮᱫ ᱫᱚ ᱥᱟᱺᱜᱤᱧ ᱨᱮᱜᱮ ᱢᱮᱱᱟᱜᱼᱟ, ᱚᱱᱠᱟᱱᱟᱜ ᱠᱚᱫᱚ ᱥᱟᱺᱜᱤᱧ ᱫᱟᱨᱟᱭ ᱱᱟᱝ ᱠᱟᱱᱣᱟ ᱨᱮ ᱞᱮᱠᱷᱟᱜᱼᱟ᱾ ᱟᱪᱪᱷᱟ, ᱛᱟᱦᱚᱞᱮ ᱠᱟᱱᱣᱟ ᱠᱷᱚᱱ ᱠᱟᱹᱢᱤ ᱛᱮᱫ ᱚᱠᱟ ᱥᱟᱺᱜᱤᱧ ᱨᱮᱜᱮ ᱢᱮᱱᱟᱜᱼᱟ, ᱚᱱᱟ ᱫᱚ ᱟᱵᱚ ᱥᱟᱺᱜᱤᱧ ᱫᱟᱨᱟᱭ ᱱᱟᱝ ᱨᱮᱵᱚᱱ ᱞᱮᱠᱷᱟᱭᱟ᱾ ᱡᱮᱢᱚᱱ ᱥᱮᱱᱚᱜ ᱟᱹᱧ, ᱥᱮᱱᱚᱜ ᱟᱹᱧ ᱱᱟᱦᱟᱜ, ᱡᱚᱢᱟᱹᱧ ᱱᱟᱦᱟᱜ, ᱟᱫᱚ ᱚᱱᱟ ᱫᱚ ᱠᱟᱹᱴᱤᱡ ᱥᱟᱺᱜᱤᱧ ᱧᱚᱜ ᱜᱮᱭᱟ, ᱧᱮᱞᱟᱹᱧ ᱱᱟᱦᱟᱜ ᱠᱚᱫᱚ ᱥᱟᱺᱜᱤᱧ ᱫᱟᱨᱟᱭ ᱱᱟᱝ ᱨᱮᱱᱟᱜ ᱠᱟᱱᱟ᱾ ᱚᱱᱠᱟᱜᱮ ᱟᱵᱚ ᱯᱮ ᱨᱮᱵᱚᱱ ᱧᱮᱞᱟ ᱪᱚᱞᱚᱛ ᱫᱟᱨᱟᱭ ᱱᱟᱝ, ᱢᱟᱱᱮ ᱫᱟᱨᱟᱭ ᱱᱟᱝ ᱨᱮᱜᱮ ᱡᱩᱫᱤ ᱪᱟᱹᱞᱩ ᱟᱠᱟᱱᱟ, ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱪᱟᱞᱟᱜ ᱟᱠᱟ ᱛᱟᱦᱮᱱᱟ, ᱚᱱᱠᱟᱱᱟᱜ ᱫᱚ ᱪᱚᱞᱚᱛ ᱫᱟᱨᱟᱭ ᱱᱟᱝ ᱠᱟᱱᱣᱟ ᱨᱮ ᱞᱮᱠᱷᱟᱜᱼᱟ᱾ ᱚᱠᱟ ᱠᱟᱱᱣᱟ ᱨᱮᱱᱟᱜ ᱠᱟᱹᱢᱤ ᱛᱮᱫ ᱫᱚ ᱪᱟᱞᱟᱣ ᱟᱠᱟ ᱛᱟᱦᱮᱱᱟ, ᱚᱱᱠᱟᱱᱟᱜ ᱫᱚ ᱪᱚᱞᱚᱛ ᱫᱟᱨᱟᱭ ᱱᱟᱝ ᱠᱟᱱᱣᱟ ᱨᱮᱵᱚ ᱞᱮᱠᱷᱟᱭᱟ᱾ ᱡᱮᱢᱚᱱ ᱟᱵᱚ ᱢᱤᱫᱴᱤᱡ ᱵᱚᱱ ᱧᱮᱞᱟ, ᱥᱮᱱ ᱟᱠᱟᱱᱟᱹᱧ, ᱥᱮᱱ ᱟᱠᱟᱧ ᱛᱟᱦᱮᱱᱟ ᱦᱟᱸᱜ, ᱟᱸᱡᱚᱢ ᱟᱠᱟᱧ ᱛᱟᱦᱮᱱᱟ ᱦᱟᱸᱜ, ᱧᱮᱞ ᱟᱠᱟᱧ ᱛᱟᱦᱮᱱᱟ ᱦᱟᱸᱜ ᱠᱚᱫᱚ ᱡᱚᱛᱚ ᱫᱟᱨᱟᱭ ᱱᱟᱝ ᱠᱟᱱᱣᱟ ᱠᱟᱱᱟ᱾ ᱱᱤᱭᱟᱹ ᱛᱟᱭᱚᱢ ᱟᱵᱚ ᱵᱚᱱ ᱧᱮᱞᱟ ᱮᱱᱟᱝ ᱫᱟᱨᱟᱭ ᱱᱟᱝ ᱨᱮᱱᱟᱜ ᱦᱟᱹᱴᱤᱧ᱾ ᱮᱱᱟᱝ ᱢᱟᱱᱮ ᱡᱟᱦᱟᱸ ᱟᱵᱚ ᱯᱟᱥᱴ ᱴᱮᱱᱥ ᱨᱮᱵᱚᱱ ᱢᱮᱛᱟᱜ ᱠᱟᱱᱟ ᱚᱱᱟ᱾ ᱥᱩᱯᱩᱨ ᱮᱱᱟᱝ ᱱᱟᱝ, ᱚᱠᱟ ᱠᱟᱱᱣᱟ ᱨᱮ ᱠᱟᱹᱢᱤ ᱛᱮᱫ ᱫᱚ ᱥᱩᱨ ᱨᱮᱜᱮ ᱦᱩᱭ ᱯᱟᱨᱚᱢ ᱮᱱᱟ, ᱚᱱᱠᱟᱱᱟᱜ ᱠᱚᱫᱚ ᱟᱵᱚ ᱥᱩᱯᱩᱨ ᱮᱱᱟᱝ ᱱᱟᱝ ᱠᱟᱱᱣᱟ ᱵᱚᱱ ᱢᱮᱛᱟᱜᱼᱟ᱾ ᱪᱮᱫ ᱞᱮᱠᱟ? ᱚᱠᱟ ᱠᱟᱱᱣᱟ ᱨᱮ ᱠᱟᱹᱢᱤ ᱛᱮᱫ ᱫᱚ ᱥᱩᱨ ᱨᱮᱜᱮ ᱦᱩᱭ ᱯᱟᱨᱚᱢ ᱮᱱᱟ, ᱚᱱᱠᱟᱱᱟᱜ ᱠᱚᱫᱚ ᱥᱩᱯᱩᱨ ᱮᱱᱟᱝ ᱱᱟᱝ ᱠᱟᱱᱣᱟ ᱠᱟᱱᱟ᱾ ᱱᱚᱰᱮ ᱟᱵᱚ ᱫᱟᱹᱭᱠᱟᱹ ᱞᱮᱠᱟᱛᱮ ᱵᱚᱱ ᱧᱮᱞᱟ, ᱦᱮᱡ ᱮᱱᱟᱹᱧ, ᱡᱚᱢ ᱠᱮᱫ ᱟᱹᱧ, ᱧᱮᱞ ᱠᱮᱫᱮᱭᱟᱹᱧ᱾ ᱧᱮᱞ ᱠᱮᱫᱟ, ᱱᱚᱣᱟ ᱠᱚᱫᱚ ᱱᱟᱦᱟᱜ ᱟᱵᱚ ᱥᱩᱯᱩᱨ ᱫᱷᱟᱨᱟ ᱨᱮᱱᱟᱜ ᱠᱟᱱᱟ, ᱢᱟᱱᱮ ᱱᱤᱛᱚᱜ ᱠᱟᱱᱟ, ᱥᱩᱨ ᱥᱩᱨ ᱨᱮᱱᱟᱜ᱾ ᱤᱱᱟᱹ ᱛᱟᱭᱚᱢ ᱦᱩᱭᱩᱜ ᱠᱟᱱᱟ ᱥᱟᱺᱜᱤᱧ ᱮᱱᱟᱝ ᱱᱟᱝ᱾ ᱚᱱᱟ ᱫᱚ ᱚᱠᱟ ᱵᱚᱱ ᱢᱮᱛᱟᱜ ᱠᱟᱱᱟ? ᱚᱠᱟ ᱠᱟᱱᱣᱟᱨ ᱨᱮᱭᱟᱜ ᱠᱟᱹᱢᱤ ᱛᱮᱫ ᱫᱚ ᱟᱹᱰᱤ ᱮᱱᱟᱝ ᱨᱮ ᱦᱩᱭ ᱞᱮᱱᱟ, ᱚᱱᱠᱟᱱᱟᱜ ᱠᱚᱫᱚ ᱥᱟᱺᱜᱤᱧ ᱮᱱᱟᱝ ᱱᱟᱝ ᱠᱟᱱᱣᱟᱨ ᱨᱮ ᱞᱮᱠᱷᱟᱜᱼᱟ᱾ ᱚᱠᱟ ᱢᱮᱛᱟᱜᱼᱟ? ᱚᱠᱟ ᱠᱟᱱᱣᱟᱨ ᱨᱮᱱᱟᱜ ᱠᱟᱹᱢᱤ ᱛᱮᱫ ᱫᱚ ᱟᱹᱰᱤ ᱮᱱᱟᱝ ᱨᱮ ᱦᱩᱭ ᱞᱮᱱᱟ, ᱚᱱᱠᱟᱱᱟᱜ ᱠᱚᱫᱚ ᱥᱟᱺᱜᱤᱧ ᱮᱱᱟᱝ ᱱᱟᱝ ᱠᱟᱱᱣᱟᱨ ᱨᱮ ᱞᱮᱠᱷᱟᱜᱼᱟ᱾ ᱥᱮᱱ ᱞᱮᱱᱟᱹᱧ, ᱡᱚᱢ ᱞᱮᱟᱹᱧ, ᱧᱮᱞ ᱞᱮᱫᱮᱭᱟᱹᱧ, ᱱᱚᱜᱼᱚ ᱱᱚᱝᱠᱟᱱᱟᱜ ᱫᱚ ᱥᱟᱺᱜᱤᱧ ᱫᱷᱟᱨᱟ ᱮᱱᱟᱝ ᱱᱟᱝ ᱨᱮ ᱞᱮᱠᱷᱟᱜᱼᱟ᱾ ᱤᱱᱟᱹ ᱛᱟᱭᱚᱢ ᱦᱩᱭᱩᱜ ᱠᱟᱱᱟ ᱪᱚᱞᱚᱛ ᱮᱱᱟᱝ ᱱᱟᱝ, ᱢᱟᱱᱮ ᱩᱱ ᱡᱚᱠᱷᱟᱜ ᱫᱚ ᱧᱮᱞ ᱠᱟᱛᱮ ᱨᱮᱦᱚᱸ ᱪᱟᱹᱞᱩ ᱠᱟᱱ ᱫᱚ ᱱᱚᱝᱠᱟ ᱤᱧ ᱧᱮᱞ ᱞᱮᱫᱮᱭᱟ᱾ ᱡᱮᱢᱚᱱ ᱟᱵᱚ ᱱᱚᱰᱮ ᱵᱚᱱ ᱧᱮᱞᱟ ᱚᱠᱟ ᱞᱮᱠᱟ ᱚᱱᱟ ᱫᱚ ᱞᱟᱹᱭᱚᱜᱼᱟ ᱡᱮ ᱚᱠᱟ ᱠᱟᱱᱣᱟ ᱨᱮᱱᱟᱜ ᱠᱟᱹᱢᱤ ᱛᱮᱫ ᱫᱚ ᱮᱱᱟᱝ ᱪᱟᱞᱟᱜ ᱠᱟᱱ ᱛᱟᱦᱮᱸᱫ, ᱵᱟᱝ ᱯᱩᱨᱟᱹᱣ ᱟᱠᱟᱱᱟ, ᱚᱱᱠᱟᱱᱟᱜ ᱫᱚ ᱪᱚᱞᱚᱛ ᱮᱱᱟᱝ ᱱᱟᱝ ᱠᱟᱱᱣᱟ ᱨᱮ ᱞᱮᱠᱷᱟᱜᱼᱟ᱾ ᱚᱠᱟ ᱵᱚᱱ ᱢᱮᱱ ᱠᱮᱭᱟ? ᱚᱠᱟ ᱠᱟᱱᱣᱟ ᱨᱮᱱᱟᱜ ᱠᱟᱹᱢᱤ ᱛᱮᱫ ᱫᱚ ᱮᱱᱟᱝ ᱪᱟᱞᱟᱜ ᱠᱟᱱ ᱛᱟᱦᱮᱸᱫ, ᱵᱟᱝ ᱯᱩᱨᱟᱹᱣ ᱟᱠᱟᱱᱟ, ᱚᱱᱠᱟᱱᱟᱜ ᱫᱚ ᱟᱵᱚ ᱪᱚᱞᱚᱛ ᱮᱱᱟᱝ ᱱᱟᱝ ᱠᱟᱱᱣᱟ ᱨᱮᱵᱚ ᱞᱮᱠᱷᱟᱭᱟ᱾ ᱡᱮᱢᱚᱱ ᱥᱮᱱᱚᱜ ᱠᱟᱱ ᱛᱟᱦᱮᱸᱫ ᱤᱧ, ᱡᱚᱢᱮᱫ ᱠᱟᱱ ᱛᱟᱦᱮᱸᱫ ᱤᱧ, ᱧᱮᱞᱮᱫ ᱠᱟᱱ ᱛᱟᱦᱮᱸᱫ ᱤᱧ, ᱱᱚᱜᱼᱚ ᱱᱚᱝᱠᱟᱱᱟᱜ ᱠᱚᱫᱚ ᱟᱵᱚ ᱪᱚᱞᱚᱛ ᱮᱱᱟᱝ ᱱᱟᱝ ᱨᱮᱵᱚ ᱢᱮᱛᱟᱜᱼᱟ᱾ ᱛᱚᱵᱮ ᱛᱮᱦᱮᱧᱟᱜ ᱯᱟᱲᱦᱟᱣ ᱫᱚ ᱱᱚᱰᱮ ᱜᱮᱵᱚ ᱢᱩᱪᱟᱹᱫᱟ᱾ ᱜᱟᱯᱟ ᱟᱨᱦᱚᱸ ᱵᱷᱤᱰᱤᱭᱳ ᱟᱹᱜᱩ ᱠᱟᱛᱮᱧ ᱦᱤᱡᱩᱜᱼᱟ, ᱟᱨ ᱚᱱᱟ ᱥᱟᱛᱟᱢ ᱫᱚ ᱦᱩᱭᱩᱜ ᱠᱟᱱᱟ ᱠᱟᱱᱣᱟ ᱨᱮᱱᱟᱜ ᱡᱮᱱᱮᱛ᱾ ᱢᱟ ᱛᱚᱵᱮ ᱛᱮᱦᱮᱧ ᱫᱚ ᱵᱤᱫᱟᱹᱭ᱾